ᱱᱚᱰᱮ ᱵᱚᱱ ᱧᱮᱞ ᱠᱚᱣᱟ ᱛᱮᱦᱮᱧ ᱱᱩᱠᱩ ᱠᱚᱲᱟ ᱪᱮᱫ ᱞᱮᱠᱟ ᱜᱩᱰᱩ ᱠᱚ ᱫᱷᱩᱠᱟᱹᱣᱮᱫ ᱠᱚᱣᱟ, ᱚᱠᱟ ᱞᱮᱠᱟ ᱥᱴᱟᱭᱤᱞ ᱛᱮ᱾ ᱡᱟᱦᱟᱸ ᱛᱤᱱᱟᱹᱜ ᱵᱟᱡᱟᱨ ᱦᱟᱡᱟᱨ ᱠᱚᱨᱮ ᱟᱵᱚ ᱟᱹᱫᱤᱵᱟᱹᱥᱤ ᱵᱚᱭᱦᱟ ᱠᱚ ᱪᱟᱹᱠᱨᱤ ᱵᱟᱹᱠᱨᱤ ᱟᱠᱟᱫ ᱛᱟᱵᱚᱱᱟ ᱯᱮ, ᱯᱟᱞᱮᱱ ᱱᱚᱝᱠᱟ ᱥᱤᱥᱴᱮᱢ ᱵᱟᱯᱮ ᱵᱟᱰᱟᱭ ᱟᱠᱟᱫ ᱛᱟᱵᱚᱱᱟ᱾ ᱜᱩᱰᱩ ᱢᱟᱱᱮ ᱵᱤᱱ ᱞᱟᱛᱮ, ᱱᱟᱥᱮ ᱞᱟ ᱠᱟᱛᱮ ᱪᱮᱫ ᱞᱮᱠᱟ ᱟᱹᱰᱤ ᱟᱞᱜᱟ ᱛᱮᱵᱚᱱ ᱜᱚᱡ ᱫᱟᱲᱮᱭᱟᱠᱚᱣᱟ, ᱚᱱᱟ ᱨᱮᱱᱟᱜ ᱪᱤᱛᱟᱹᱨ ᱱᱚᱰᱮ ᱵᱚᱱ ᱧᱮᱞᱟ ᱟᱨ ᱵᱟᱝ ᱵᱷᱤᱰᱤᱭᱳ ᱱᱚᱰᱮ ᱵᱚᱱ ᱧᱮᱞ ᱫᱟᱲᱮᱭᱟᱜ ᱠᱟᱱᱟ᱾ ᱱᱚᱰᱮ ᱵᱚᱱ ᱧᱮᱞ ᱢᱟ ᱢᱤᱫᱴᱟᱝ ᱱᱚᱜᱼᱚᱭ ᱴᱩᱢᱟᱹᱝ, ᱫᱮᱠᱷᱟᱣ ᱧᱚᱜ ᱛᱟᱵᱚᱱ ᱱᱟᱥᱮᱱᱟᱜ᱾ ᱱᱚᱣᱟ ᱴᱩᱢᱟᱹᱝ᱾ ᱦᱳᱭ, ᱢᱟᱥᱮ ᱞᱟᱹᱭ ᱛᱟᱵᱚᱱ ᱢᱮ, ᱱᱚᱣᱟ ᱫᱚ ᱵᱮᱵᱚᱥᱛᱷᱟ ᱚᱠᱟ ᱞᱮᱠᱟ ᱜᱩᱰᱩ ᱫᱚᱠᱚ ᱰᱷᱩᱠᱟᱹᱜ ᱠᱟᱱᱟ, ᱪᱮᱫ ᱞᱮᱠᱟ ᱵᱤᱱ ᱰᱷᱩᱠᱟᱹᱣᱮᱫ ᱠᱚᱣᱟ? ᱢᱟ, ᱱᱚᱰᱮ ᱪᱮᱫ ᱪᱮᱫ ᱚᱱᱟ ᱵᱷᱤᱛᱤᱨ ᱨᱮ ᱢᱮᱱᱟᱜᱼᱟ, ᱴᱩᱢᱟᱹᱝ ᱵᱷᱤᱛᱤᱨ ᱨᱮ ᱪᱮᱫ ᱠᱚ ᱢᱮᱱᱟᱜᱼᱟ? ᱞᱟᱹᱭ ᱢᱟ᱾ ᱱᱚᱣᱟ ᱢᱤᱫᱴᱟᱝ ᱵᱷᱩᱜᱟᱹᱜ ᱴᱩᱢᱟᱹᱝ᱾ ᱟᱪᱪᱷᱟ᱾ ᱵᱷᱩᱜᱟᱹᱜ ᱴᱩᱢᱟᱹᱝ ᱵᱷᱤᱛᱤᱨ ᱨᱮ ᱵᱩᱥᱩᱵ ᱠᱚ, ᱥᱟᱠᱟᱢ ᱠᱚ ᱟᱨ ᱡᱮᱢᱚᱱ ᱚᱵᱚᱨᱡᱟ ᱡᱤᱱᱤᱥ ᱚᱱᱟ ᱵᱷᱤᱛᱤᱨ ᱨᱮ ᱥᱟᱢᱵᱟᱣ ᱦᱩᱭᱩᱜ ᱠᱟᱱᱟ᱾ ᱤᱱᱟᱹ ᱛᱟᱭᱚᱢ ᱵᱟᱨᱭᱟ ᱜᱟᱱ ᱟᱝᱜᱽᱨᱟ ᱥᱟᱢᱵᱟᱣ ᱦᱩᱭᱩᱜᱼᱟ᱾ ᱵᱟᱝᱟ, ᱢᱟᱲᱟᱝ ᱫᱚ ᱵᱷᱩᱜᱟᱹᱜ ᱞᱟ ᱧᱟᱢ ᱦᱩᱭᱩᱜᱼᱟ ᱥᱮ? ᱦᱳᱭ, ᱵᱷᱩᱜᱟᱹᱜ ᱱᱟᱦᱟᱜ ᱞᱟ ᱢᱩᱦᱟᱹᱱ ᱧᱚᱜ ᱦᱩᱭᱩᱜᱼᱟ, ᱚᱱᱟ ᱴᱩᱢᱟᱹᱝ ᱛᱮ ᱫᱟᱯᱟᱞᱚᱜ ᱞᱮᱠᱟ, ᱵᱟᱝ ᱥᱮ? ᱵᱷᱩᱜᱟᱹᱜ ᱵᱮᱜᱚᱨ ᱢᱟᱱᱮ ᱫᱷᱩᱣᱟᱹ ᱵᱷᱤᱛᱤᱨ ᱥᱮᱱ ᱵᱟᱝ ᱵᱚᱞᱚᱱᱟ᱾ ᱤᱱᱟᱹ ᱯᱚᱨᱮ ᱥᱮᱸᱜᱮᱞ ᱞᱟᱜᱟᱣ ᱠᱟᱛᱮ ᱱᱚᱜᱼᱚ ᱱᱚᱝᱠᱟ ᱴᱷᱟᱯᱟᱨ ᱦᱩᱭᱩᱜ ᱠᱟᱱᱟ᱾ ᱴᱷᱟᱯᱟᱨ ᱞᱮᱠᱷᱟᱱ ᱫᱚ ᱟᱫᱚ ᱚᱱᱟ ᱫᱷᱩᱣᱟᱹ ᱱᱟᱦᱟᱜ ᱜᱩᱰᱩ ᱴᱷᱮᱱ ᱥᱮᱴᱮᱨᱚᱜᱼᱟ, ᱥᱮ ᱪᱮᱫ? ᱵᱷᱤᱛᱨᱤ ᱵᱷᱤᱛᱨᱤ ᱢᱟ ᱯᱩᱨᱟᱹ ᱟᱠᱚ ᱢᱟ ᱮᱱᱮᱡ ᱠᱟᱱ ᱛᱟᱠᱚᱣᱟ ᱱᱟᱦᱟᱜ᱾ ᱟᱪᱪᱷᱟ, ᱚᱱᱟ ᱵᱷᱤᱛᱤᱨ ᱨᱮᱢᱟ ᱮᱱᱮᱡ ᱞᱮᱠᱟ ᱯᱩᱨᱟᱹ ᱠᱚ ᱠᱷᱚᱞ ᱟᱠᱟᱜᱼᱟ᱾ ᱚᱱᱟ ᱠᱷᱚᱞ ᱥᱮᱱ ᱞᱮᱠᱟᱛᱮ ᱫᱷᱩᱣᱟᱹ ᱥᱮᱱ ᱧᱟᱢᱟᱭ ᱠᱷᱟᱱ ᱜᱩᱰᱩ, ᱟᱪᱪᱷᱟ, ᱚᱱᱟ ᱫᱚ ᱥᱮᱸᱜᱮᱞ ᱠᱚ ᱥᱟᱝ ᱞᱚᱞᱚ ᱜᱮ ᱥᱮᱱᱚᱜᱼᱟ ᱥᱮ ᱠᱷᱟᱹᱞᱤ ᱫᱷᱩᱣᱟᱹ ᱛᱮᱜᱮ ᱱᱟᱦᱟᱜ ᱩᱱᱤ ᱫᱚ ᱵᱟᱭ ᱥᱟᱦᱮᱫ ᱫᱟᱲᱮᱭᱟᱜ ᱛᱮ ᱩᱰᱩᱠᱚᱜᱼᱟ, ᱪᱮᱫ ᱞᱮᱠᱟ? ᱫᱷᱩᱣᱟᱹ ᱠᱷᱟᱱ ᱜᱮᱛᱚ ᱚᱢᱞᱚᱡᱟᱱ ᱢᱟ ᱡᱷᱚᱛᱚ ᱦᱚᱲ ᱜᱮ ᱫᱚᱨᱠᱟᱨ ᱛᱟᱵᱚᱱ ᱥᱮ᱾ ᱟᱪᱪᱷᱟ᱾ ᱚᱢᱞᱚᱡᱟᱱ ᱚᱵᱷᱟᱵ ᱞᱮᱱᱠᱷᱟᱱ ᱜᱩᱰᱩ ᱟᱡ ᱵᱟᱵᱟ ᱫᱟᱹᱲ ᱩᱰᱩᱠᱚᱜᱼᱟ᱾ ᱟᱪᱪᱷᱟ, ᱟᱪᱪᱷᱟ᱾ ᱟᱨᱦᱚᱸ ᱱᱟᱦᱟᱜ ᱱᱚᱝᱠᱟ ᱛᱤᱱᱟᱹᱝ ᱜᱟᱱ ᱚᱠᱟ ᱱᱟᱦᱟᱜ ᱱᱚᱝᱠᱟ ᱵᱷᱩᱜᱟᱹᱜ ᱢᱮᱱᱟᱜᱼᱟ ᱥᱟᱭᱤᱰ ᱠᱚᱨᱮ, ᱚᱱᱟ ᱱᱟᱥᱮ ᱛᱮᱯᱮᱫ ᱦᱚᱸ ᱦᱩᱭᱩᱜ ᱠᱟᱱ ᱜᱮᱭᱟ ᱥᱮ? ᱮᱸᱰᱮ ᱮᱱᱟᱝ ᱩᱱᱤ ᱚᱠᱟᱨᱮ ᱢᱮᱱᱟᱭᱟ, ᱚᱸᱰᱮ ᱱᱟᱦᱟᱜ ᱱᱚᱣᱟ ᱫᱷᱩᱣᱟᱹ ᱥᱮᱴᱮᱨᱚᱜᱼᱟ᱾ ᱢᱟ ᱵᱚᱱ ᱧᱮᱞ ᱢᱟ, ᱦᱟᱴᱟᱜ ᱛᱮ ᱚᱠᱟ ᱞᱮᱠᱟ ᱴᱷᱟᱯᱟᱨ ᱦᱩᱭᱩᱜ ᱠᱟᱱᱟ᱾ ᱚᱱᱟ ᱦᱟᱴᱟᱜ ᱛᱮ ᱴᱷᱟᱯᱟᱨ ᱚᱠᱟ ᱞᱮᱠᱟ ᱦᱩᱭᱩᱜ ᱠᱟᱱᱟ, ᱡᱮ ᱢᱟᱱᱮ ᱡᱮᱞᱮᱠᱟ ᱫᱷᱩᱣᱟᱹ ᱵᱷᱟᱹᱜᱤ ᱥᱟᱺᱦᱤᱡ ᱫᱷᱩᱣᱟᱹ, ᱟᱹᱰᱤ ᱪᱚᱨᱚᱠ, ᱟᱹᱰᱤ ᱰᱷᱮᱨ ᱧᱚᱜ ᱫᱷᱩᱣᱟᱹ ᱵᱷᱤᱛᱤᱨ ᱨᱮ ᱵᱮᱱᱟᱜ ᱢᱟ᱾ ᱦᱟᱱᱛᱮ ᱠᱚ ᱫᱟᱹᱲᱟ ᱯᱟᱹᱪᱷᱞᱟᱹ ᱥᱮᱱ᱾ ᱦᱟᱸᱰᱮ ᱢᱟ, ᱚᱸᱰᱮ ᱢᱟᱢ ᱵᱚᱞᱟ ᱛᱮᱢ ᱤᱭᱟᱹ ᱠᱮᱭᱟ᱾ ᱚᱸᱰᱮ ᱢᱟᱢ ᱚᱱᱟ ᱫᱷᱩᱣᱟᱹ ᱠᱷᱟᱱ ᱜᱮ ᱱᱟᱦᱟᱜ ᱜᱩᱰᱩ ᱵᱟᱭ ᱥᱟᱢᱵᱲᱟᱣ ᱫᱟᱲᱮᱭᱟᱜᱼᱟ᱾ ᱱᱚᱜᱼᱚᱭ ᱧᱮᱞ ᱢᱮ, ᱜᱚᱴᱟ ᱟᱲᱮ ᱱᱤᱛᱚᱜ ᱡᱟᱦᱟᱸ ᱥᱮᱱᱮ ᱵᱷᱩᱜᱟᱹᱜ ᱟᱠᱟᱜᱼᱟ, ᱚᱱᱟ ᱫᱷᱩᱣᱟᱹ ᱱᱟᱦᱟᱜ, ᱚᱱᱟ ᱵᱷᱩᱜᱟᱹᱜ ᱥᱮᱱᱛᱮ ᱥᱮᱱ ᱠᱟᱛᱮ ᱦᱟᱸᱰᱮ ᱱᱟᱰᱮ ᱫᱷᱩᱣᱟᱹ ᱩᱰᱩᱠᱚᱜ ᱠᱟᱱᱟ, ᱯᱟᱞᱮ ᱧᱮᱞᱚᱜ ᱠᱟᱱᱟ᱾ ᱚᱱᱟ ᱠᱚᱨᱮ ᱦᱟᱱᱟ ᱱᱟ ᱠᱚᱨᱮ ᱩᱱᱠᱩ ᱜᱤᱫᱽᱨᱟᱹ ᱜᱚᱴᱟ ᱠᱚ ᱠᱚᱭᱚᱜ ᱟᱹᱪᱩᱨᱮᱜᱼᱟ᱾ ᱢᱟᱱᱮ ᱱᱚᱣᱟ ᱢᱟ ᱢᱤᱫᱴᱤᱡ ᱠᱚᱬ ᱡᱟᱭᱜᱟ ᱠᱟᱱᱟ, ᱱᱚᱰᱮ ᱠᱷᱚᱱ ᱱᱟᱣᱟ ᱟᱲᱮ ᱛᱮᱦᱚᱸ ᱵᱷᱩᱜᱟᱹᱜ ᱥᱮᱱ ᱟᱠᱟᱱᱟ, ᱦᱟᱱᱟ ᱟᱲᱮ ᱛᱮᱦᱚᱸ ᱵᱷᱩᱜᱟᱹᱜ ᱥᱮᱱ ᱟᱠᱟᱱᱟ᱾ ᱛᱟᱨ ᱢᱟᱱᱮ ᱱᱩᱭ ᱜᱩᱰᱩ ᱛᱤᱱᱟᱹᱝ ᱥᱮᱱᱮ ᱰᱟᱦᱟᱨ ᱟᱠᱟᱫ, ᱱᱮᱥᱱᱟᱞ ᱟᱠᱟᱫ, ᱵᱷᱩᱜᱟᱹᱜ ᱤᱫᱤ ᱟᱠᱟᱫ, ᱱᱚᱰᱮ ᱠᱷᱚᱱ ᱵᱟᱰᱟᱭ ᱫᱟᱲᱮᱭᱟᱜ ᱠᱟᱱᱟ᱾ ᱭᱟ, ᱚᱱᱟ ᱢᱮᱱ ᱚᱠᱟ ᱱᱟᱦᱟᱜ ᱢᱤᱫᱴᱟᱝ ᱢᱮᱱ ᱵᱷᱩᱜᱟᱹᱜ ᱫᱚ ᱟᱞᱚᱯᱮ ᱛᱮᱯᱮᱫᱟ, ᱵᱟᱝᱠᱷᱟᱱ ᱩᱰᱩᱠ ᱠᱚᱜᱼᱟ ᱚᱠᱟ ᱥᱮᱱ ᱛᱮ᱾ ᱵᱟᱝᱠᱷᱟᱱ ᱚᱱᱟ ᱵᱷᱤᱛᱤᱨ ᱨᱮ ᱜᱚᱡ ᱞᱮᱯᱲᱟᱜᱼᱟᱭ᱾ ᱤᱭᱟᱹ ᱠᱟᱜ ᱫᱚ, ᱟᱫᱚ ᱚᱠᱟᱨᱮ ᱚᱱᱟ ᱫᱚ ᱪᱟᱞᱟᱜᱼᱟ? ᱚᱱᱟ ᱠᱟᱹᱡ ᱠᱟᱹᱡᱟᱜ ᱫᱚ ᱛᱮᱯᱮᱫ ᱢᱟ, ᱚᱱᱟ ᱢᱮᱱ ᱢᱩᱠᱷᱭᱚ ᱫᱩᱣᱟᱹᱨ ᱫᱚ ᱟᱞᱚ ᱪᱟᱞᱟᱜᱼᱟ᱾ ᱛᱮᱯᱮᱫ ᱢᱟ᱾ ᱚᱱᱟ ᱢᱟ ᱞᱟᱦᱟᱛᱮ ᱤᱭᱟᱹ ᱟᱠᱟᱫ, ᱚᱱᱟ ᱢᱤᱫᱴᱟᱝ ᱵᱷᱩᱜᱟᱹᱜ ᱞᱮᱱᱟ ᱦᱩᱠᱟᱹᱱ, ᱩᱱᱤ ᱡᱚᱛᱚ ᱩᱱᱤ ᱞᱟ ᱦᱩᱭ ᱦᱚᱴᱚ ᱠᱟᱜ᱾ ᱩᱱᱤ ᱞᱟ ᱦᱩᱭ ᱦᱚᱴᱚ᱾ ᱦᱟᱱᱛᱮ ᱪᱟᱞᱟᱣ ᱦᱚᱪᱚᱣᱟᱜ ᱯᱮ, ᱵᱟᱠᱷᱟᱱ ᱫᱚ ᱦᱟᱱᱛᱮ ᱨᱮ ᱡᱚᱛᱚ ᱠᱚ ᱛᱟᱦᱮᱱᱟ ᱠᱚ᱾ ᱱᱚᱜᱼᱚᱭ ᱵᱚᱱ ᱧᱮᱞ ᱢᱟ, ᱚᱱᱟ ᱴᱩᱢᱟᱹᱝ ᱵᱷᱤᱛᱤᱨ ᱨᱮ ᱛᱤᱱᱟᱹᱜ ᱜᱟᱱ ᱵᱩᱥᱩᱵ ᱠᱚ ᱟᱨ ᱠᱤᱪᱷᱩ ᱜᱟᱱ ᱠᱩᱴᱨᱟᱹ ᱢᱩᱴᱨᱟᱹ, ᱟᱨ ᱠᱩᱴᱨᱟᱹ ᱢᱩᱴᱨᱟᱹ ᱥᱟᱢᱵᱟᱣ ᱠᱟᱛᱮ, ᱟᱝᱜᱽᱨᱟ ᱥᱟᱢᱵᱟᱣ ᱠᱟᱛᱮ ᱚᱠᱟ ᱞᱮᱠᱟ ᱫᱷᱩᱠᱟᱹ ᱦᱩᱭᱩᱜ ᱠᱟᱱᱟ ᱦᱟᱴᱟᱜ ᱛᱮ᱾ ᱱᱚᱜᱼᱚᱭ ᱦᱟᱴᱟᱜ ᱛᱮ ᱚᱠᱟ ᱞᱮᱠᱟ ᱴᱷᱟᱯᱟᱨᱚᱜ ᱠᱟᱱᱟ᱾ ᱱᱚᱣᱟ ᱵᱤᱱ ᱞᱟᱛᱮ ᱜᱩᱰᱩ ᱜᱚᱡ ᱨᱮᱱᱟᱜ ᱱᱚᱣᱟ ᱢᱤᱫᱴᱟᱝ ᱥᱤᱥᱴᱮᱢ ᱟᱨ ᱵᱟᱝ ᱵᱮᱵᱚᱥᱛᱷᱟ᱾ ᱵᱟᱹᱵᱨᱩ ᱦᱚᱸ ᱠᱟᱱ ᱜᱮ, ᱪᱮᱫᱟᱜ ᱪᱚ ᱟᱹᱵᱟᱹᱜ ᱠᱟᱱᱟ᱾ ᱚᱰᱚᱠ ᱦᱚᱪᱚ ᱠᱚᱢᱮ, ᱞᱟᱜᱟ ᱠᱚᱣᱟ ᱵᱚᱱ, ᱚᱠᱟ ᱥᱮᱫ ᱠᱚ ᱫᱟᱹᱲᱟ ᱠᱚ᱾ ᱞᱟᱜᱟ ᱫᱟᱞ᱾ ᱜᱩᱰᱩ ᱩᱰᱩᱠ ᱞᱟᱹᱜᱤᱫ ᱦᱚᱨ ᱫᱚᱦᱚᱭ ᱯᱮ᱾ ᱭᱟ, ᱩᱱᱟᱹᱜ ᱡᱷᱟᱹᱞ ᱫᱚ ᱫᱷᱩᱣᱟᱹ ᱥᱮᱱ ᱛᱤᱭᱳᱜ ᱫᱟᱲᱮᱭᱟᱜᱼᱟᱭ? ᱢᱮᱪ ᱠᱟᱱ ᱛᱟᱠᱚᱣᱟ ᱯᱟᱨᱮ ᱱᱚᱣᱟ ᱜᱚᱴᱟ ᱪᱟᱞᱟᱜᱼᱟ᱾ ᱦᱮᱸ᱾ ᱢᱤᱫ ᱫᱷᱟᱨᱮ ᱯᱟᱥ ᱵᱚᱥ ᱠᱚ ᱩᱰᱩᱠᱚᱜᱼᱟ᱾ ᱢᱤᱫᱴᱟᱝ ᱫᱚ ᱵᱷᱤᱸᱫᱟᱹᱲ ᱦᱩᱭ ᱠᱟᱱᱟ᱾ ᱦᱮᱸ ᱪᱚ, ᱩᱱᱠᱩ ᱨᱤᱡ᱾ ᱩᱱᱠᱩ ᱫᱚᱧ ᱢᱮᱛᱟ ᱠᱚᱣᱟ, ᱵᱷᱩᱜᱟᱹᱜ ᱨᱮ ᱯᱩᱨᱟᱹ ᱦᱩᱭᱩᱜᱼᱟ, ᱢᱮᱱᱛᱮ ᱠᱷᱟᱱ ᱧᱚᱜ ᱜᱮᱭᱟ ᱠᱚ᱾ ᱚᱠᱚᱭ ᱦᱚᱦᱚᱭ? ᱟᱨ ᱠᱟᱴ ᱠᱟᱴ ᱥᱮ᱾ ᱟᱫᱚ ᱮᱥᱮᱫ ᱢᱮᱭᱟ, ᱪᱮᱫᱟᱜ ᱮᱢ ᱤᱭᱟᱹᱭᱟ? ᱦᱟᱲᱟ ᱵᱟᱵᱨᱩ ᱞᱮ ᱩᱰᱩᱠᱚᱜ ᱠᱟᱱᱟ᱾ ᱩᱱᱤ ᱚᱸᱰᱮ ᱤᱭᱟᱹ ᱞᱮᱫᱟ᱾ ᱥᱟᱠᱟᱢ ᱪᱟᱵᱟᱭᱮᱱᱟ ᱥᱮ ᱵᱷᱤᱛᱤᱨ ᱨᱮ? ᱵᱟᱝ, ᱴᱷᱤᱠ ᱜᱮᱭᱟ, ᱚᱱᱮ ᱚᱱᱛᱮ ᱨᱮ ᱤᱭᱟᱹ ᱠᱟᱛᱮ ᱚᱱᱛᱮ ᱨᱮ ᱵᱚᱱ ᱴᱷᱤᱠᱟ᱾ ᱦᱳᱭ, ᱦᱟᱱᱛᱮ ᱨᱮ ᱟᱨᱦᱚᱸ ᱡᱚᱛᱚ ᱠᱚ ᱪᱟᱞᱟᱜ ᱦᱳᱭ, ᱵᱟᱨ ᱥᱮᱱ ᱜᱟᱱ, ᱵᱟᱝᱠᱷᱟᱱ ᱩᱱᱟᱹᱜ ᱡᱷᱟᱹᱞ ᱫᱚ ᱵᱟᱭ ᱛᱤᱭᱳᱜ ᱫᱟᱲᱮᱭᱟᱜᱼᱟ᱾ ᱵᱟᱝᱟ, ᱛᱤᱭᱳᱜᱟ, ᱛᱤᱭᱳᱜᱟ᱾ ᱛᱤᱭᱳᱜᱟ᱾ ᱢᱟᱨᱮ ᱯᱮᱥᱟᱣ ᱪᱟᱵᱟᱜ ᱟᱠᱚ ᱯᱩᱨᱟᱹ ᱚᱱᱛᱮ ᱜᱮ ᱡᱚᱛᱚ᱾ ᱚᱠᱟᱨᱮᱢ ᱫᱚᱦᱚ ᱠᱟᱫᱟ? ᱦᱮᱸ, ᱫᱚᱠᱟᱱ ᱯᱮ ᱪᱟᱞᱟᱣ ᱟᱢ ᱞᱟᱹᱭ ᱯᱮ᱾ ᱦᱮᱸ? ᱛᱤᱱ ᱢᱟᱨᱟᱝ? ᱚᱱᱟ ᱫᱚ ᱢᱟᱨᱟᱝ ᱜᱮᱭᱟ ᱱᱚᱣᱟ ᱠᱷᱚᱱ᱾ ᱟᱨ ᱤᱭᱟᱹ ᱢᱟᱹᱨᱤᱪ ᱢᱤᱫᱴᱟᱝ 100 ᱜᱨᱟᱢ᱾ ᱵᱟᱨᱭᱟ ᱢᱟᱹᱨᱤᱪ, ᱢᱤᱫᱴᱟᱝ ᱢᱟᱹᱨᱤᱪ ᱯᱮᱠᱮᱴ᱾ ᱚᱱᱟ ᱠᱷᱟᱱ ᱫᱚ ᱟᱨᱚ